ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱛᱮᱦᱮᱧ ᱵᱚᱱ ᱠᱟᱛᱷᱟᱜᱼᱟ ᱡᱟᱦᱟᱸ ᱞᱮᱠᱟ ᱫᱚ ᱢᱟᱫᱽᱫᱷᱚᱢᱤᱠ ᱨᱮᱱᱟᱜ, ᱡᱟᱦᱟᱸ ᱫᱚ ᱳᱭᱮᱥᱴ ᱵᱮᱝᱜᱚᱞ ᱢᱟᱫᱽᱫᱷᱚᱢᱤᱠ ᱨᱮᱱᱟᱜ ᱡᱟᱦᱟᱸ ᱯᱚᱨᱤᱠᱠᱷᱟ, ᱚᱱᱟ ᱢᱟ ᱦᱩᱭ ᱥᱟᱹᱛ ᱮᱱᱟ, ᱥᱮ ᱡᱟᱦᱟᱸ ᱵᱤᱱᱤᱰ, ᱚᱱᱟ ᱦᱩᱭ ᱥᱟᱹᱛ ᱮᱱᱟ, ᱟᱨ ᱚᱱᱟ ᱨᱮᱭᱟᱜ ᱚᱨᱡᱚ ᱦᱚᱸ ᱥᱮ ᱨᱮᱡᱟᱞᱴ ᱦᱚᱸ ᱥᱟᱢᱟᱝ ᱨᱮ ᱦᱮᱡ ᱮᱱᱟ, ᱡᱟᱦᱟᱸ ᱞᱮᱠᱟ ᱫᱚ ᱥᱟᱱᱛᱟᱞᱤ ᱢᱤᱰᱤᱭᱟᱢ ᱤᱫᱤ ᱠᱟᱛᱮ ᱵᱚᱱ ᱠᱟᱛᱷᱟᱜᱼᱟ᱾ ᱛᱮᱦᱮᱧ ᱥᱟᱱᱛᱟᱞᱤ ᱢᱤᱰᱤᱭᱟᱢ ᱨᱮ ᱡᱟᱦᱟᱸᱭ ᱡᱩᱣᱟᱹᱱ ᱠᱚᱲᱟ ᱜᱤᱫᱽᱨᱟᱹ ᱠᱚ, ᱟᱵᱚᱨᱮᱱ ᱯᱟᱹᱴᱷᱩᱣᱟᱹ ᱠᱚ, ᱢᱟᱹᱭ ᱵᱟᱹᱵᱩ ᱛᱟᱠᱚ ᱟᱹᱰᱤ ᱵᱮᱥ ᱨᱮᱡᱟᱞᱴ ᱠᱚ ᱟᱹᱜᱩ ᱟᱠᱟᱫᱟ, ᱡᱟᱦᱟᱸ ᱫᱚ ᱯᱩᱭᱞᱩ, ᱫᱚᱥᱟᱨ, ᱛᱮᱥᱟᱨ ᱦᱚᱸᱠᱚ ᱛᱮᱥᱟᱨ ᱟᱠᱟᱱᱟ᱾ ᱫᱚᱥᱟᱨ ᱨᱮ ᱵᱟᱨᱭᱟ ᱠᱚᱲᱟ ᱜᱤᱫᱽᱨᱟᱹ ᱠᱤᱱ ᱦᱮᱡ ᱟᱠᱟᱱᱟ, ᱢᱤᱫ ᱫᱚᱭ ᱦᱩᱭᱩᱜ ᱠᱟᱱᱟᱭ ᱡᱟᱦᱟᱸ ᱫᱚ ᱜᱳᱯᱟᱞ ᱥᱚᱨᱮᱱ ᱵᱚᱭᱦᱟ, ᱚᱱᱟ ᱥᱟᱶᱛᱮ ᱟᱨ ᱢᱤᱫ ᱫᱚᱭ ᱦᱩᱭᱩᱜ ᱠᱟᱱᱟᱭ ᱥᱩᱥᱟᱹᱨ ᱦᱮᱢᱵᱨᱚᱢ ᱵᱚᱭᱦᱟ, ᱡᱟᱦᱟᱸ ᱫᱚ 967 ᱱᱟᱢᱵᱟᱨ ᱟᱹᱜᱩ ᱠᱟᱛᱮ ᱫᱚᱥᱟᱨ ᱥᱤᱨᱯᱟᱹ ᱛᱮᱦᱮᱧ ᱠᱤᱱ ᱦᱟᱢᱮᱴ ᱟᱠᱟᱫᱟ, ᱥᱮ ᱫᱚᱥᱟᱨ ᱯᱚᱡᱤᱥᱚᱱ ᱨᱮᱠᱤᱱ ᱦᱮᱡ ᱟᱠᱟᱱᱟ᱾ ᱚᱱᱟ ᱢᱩᱫᱽ ᱨᱮᱜᱮ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱭᱟ ᱜᱳᱯᱟᱞ ᱥᱚᱨᱮᱱ ᱵᱚᱭᱦᱟ, ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱭᱟ, ᱩᱱᱤ ᱥᱟᱶ ᱜᱮᱵᱚᱱ ᱠᱟᱛᱷᱟᱜᱼᱟ᱾ ᱛᱮᱦᱮᱧ ᱛᱤᱱᱟᱹᱜ ᱜᱟᱱ ᱨᱟᱹᱥᱠᱟᱹᱭ ᱵᱩᱡᱷᱟᱹᱣ ᱮᱫᱟᱭ ᱫᱚᱥᱟᱨ ᱨᱮ ᱦᱮᱡ ᱟᱛᱮᱫ, ᱥᱮ ᱱᱚᱝᱠᱟ ᱫᱚᱥᱟᱨ ᱯᱚᱡᱤᱥᱚᱱ ᱨᱮ ᱦᱮᱡ ᱠᱟᱛᱮᱫ ᱚᱠᱟ ᱞᱮᱠᱟᱭ ᱵᱩᱡᱷᱟᱹᱣ ᱮᱫᱟᱭ, ᱩᱱᱤ ᱛᱤᱱᱟᱹᱜ ᱜᱟᱱ ᱚᱯᱚᱨᱪᱩᱱᱤᱴᱤ ᱧᱟᱢ ᱟᱠᱟᱫᱟᱭ, ᱚᱠᱟ ᱞᱮᱠᱟᱱᱟᱜ ᱟᱱᱟᱴ ᱠᱚᱭ ᱥᱟᱢᱟᱝ ᱫᱟᱯᱨᱟᱢ ᱟᱠᱟᱫᱟᱭ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭᱟ᱾ ᱵᱚᱭᱦᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱮ᱾ ᱮᱠᱟᱞ, ᱮᱦᱚᱵ ᱨᱮ ᱡᱟᱦᱟᱸ ᱞᱮᱠᱟ ᱱᱤᱛ ᱫᱚᱥᱟᱨ ᱨᱮᱢ ᱦᱮᱡ ᱮᱱᱟ, ᱪᱮᱫ ᱮᱢ ᱢᱮᱱᱟ? ᱚᱱᱟ ᱥᱟᱶᱛᱮ ᱟᱢᱟᱜ ᱩᱯᱨᱩᱢ ᱥᱟᱶᱛᱮ ᱱᱟᱥᱮᱱᱟᱜ ᱟᱢ ᱤᱫᱤ ᱠᱟᱛᱮᱫ ᱢᱮᱱ ᱢᱮ᱾ ᱤᱧᱟᱹᱜ ᱧᱩᱛᱩᱢ ᱫᱚ ᱜᱳᱯᱟᱞ ᱥᱚᱨᱮᱱ, ᱤᱧ ᱪᱟᱸᱫᱟᱲᱟ KSH ᱦᱟᱭ ᱥᱠᱩᱞ ᱨᱮᱱ ᱯᱟᱹᱴᱷᱩᱣᱟᱹ᱾ ᱟᱨ ᱤᱧᱟᱹᱜ ᱩᱯᱨᱩᱢ ᱫᱚ, ᱤᱧᱟᱹᱜ ᱟᱹᱛᱩ ᱫᱚ ᱦᱩᱭᱩᱜ ᱠᱟᱱᱟ ᱵᱟᱸᱠᱩᱲᱟ ᱡᱮᱞᱟ ᱨᱮᱱᱟᱜ ᱪᱷᱟᱛᱱᱟ ᱛᱷᱟᱱᱟ ᱨᱮᱱᱟᱜ ᱡᱷᱟᱴᱤᱯᱟᱲᱤ ᱥᱩᱨ ᱦᱟᱥᱟᱯᱟᱲᱤ ᱟᱹᱛᱩ ᱨᱮ᱾ ᱟᱨ ᱮᱠᱮᱵᱟᱨᱮ, ᱦᱚᱸᱜᱼᱚᱭ ᱡᱟᱦᱟᱸ ᱞᱮᱠᱟ 567 ᱱᱟᱢᱵᱟᱨᱮᱢ ᱟᱹᱜᱩ ᱟᱠᱟᱫᱟ, ᱡᱟᱦᱟᱸ ᱞᱮᱠᱟ ᱱᱤᱛ ᱚᱠᱟ ᱞᱮᱠᱟᱢ ᱟᱹᱭᱠᱟᱹᱣ ᱮᱫᱟ, ᱱᱩᱱᱟᱹᱜ ᱵᱮᱥ ᱱᱟᱢᱵᱟᱨ ᱟᱹᱜᱩ ᱟᱠᱟᱫᱟᱢ? ᱨᱟᱹᱥᱠᱟᱹ ᱜᱤᱧ ᱟᱹᱭᱠᱟᱹᱣ ᱮᱫᱟ ᱩᱱᱟᱹᱜ ᱱᱟᱢᱵᱟᱨ ᱟᱹᱜᱩ ᱠᱟᱛᱮ ᱫᱚ᱾ ᱟᱨ ᱮᱠᱮᱵᱟᱨᱮ, ᱚᱱᱟ ᱥᱟᱶᱛᱮ ᱡᱟᱦᱟᱸ ᱞᱮᱠᱟ ᱦᱚᱸᱜᱼᱚᱭ ᱡᱟᱦᱟᱸ ᱞᱮᱠᱟ ᱚᱞ ᱪᱤᱠᱤ ᱛᱮᱢ ᱯᱟᱲᱦᱟᱜ ᱠᱟᱱᱟ, ᱚᱱᱟ ᱥᱟᱶᱛᱮ ᱪᱮᱫᱟᱜ ᱚᱞ ᱪᱤᱠᱤ ᱛᱮ ᱯᱟᱲᱦᱟᱣ ᱮᱱᱟᱢ? ᱚᱠᱟ ᱞᱮᱠᱟ ᱢᱟᱱᱮ ᱚᱲᱟᱜ ᱦᱚᱲ ᱠᱚ ᱥᱟᱯᱳᱨᱴ ᱮᱫ ᱢᱮᱭᱟ, ᱚᱠᱟ ᱞᱮᱠᱟ? ᱚᱞ ᱪᱤᱠᱤ ᱛᱮ ᱯᱟᱲᱦᱟᱣ ᱠᱟᱛᱮ ᱚᱲᱟᱜ ᱦᱚᱲ ᱫᱚ ᱱᱟᱯᱟᱭ ᱜᱮᱠᱚ ᱥᱟᱯᱳᱨᱴ ᱤᱧ ᱠᱟᱱᱟ᱾ ᱟᱨ ᱚᱞ ᱪᱤᱠᱤ ᱫᱚ ᱟᱵᱚᱣᱟᱜ ᱵᱷᱟᱥᱟ ᱥᱮ, ᱟᱫᱚ ᱱᱟᱯᱟᱭ ᱛᱮ ᱚᱞᱚᱜ ᱯᱟᱲᱦᱟᱣ ᱫᱚ ᱵᱷᱟᱜᱤ ᱜᱮ ᱡᱩᱛᱩᱜᱼᱟ᱾ ᱡᱮᱢᱚᱱ ᱵᱟᱝᱞᱟ ᱛᱮᱫᱚ ᱚᱱᱠᱟ ᱤᱧᱟᱹᱜ ᱫᱚ ᱵᱟᱹᱱᱩᱜ ᱛᱤᱧᱟᱹ, ᱩᱱᱟᱹᱜ ᱵᱟᱹᱧ ᱯᱟᱲᱦᱟᱣ ᱫᱟᱲᱮᱭᱟᱜ ᱜᱮᱭᱟ ᱵᱟᱝᱞᱟ ᱛᱮᱫᱚ᱾ ᱟᱨ ᱚᱞ ᱪᱤᱠᱤ ᱛᱮ ᱠᱷᱟᱡ ᱫᱚ ᱱᱟᱯᱟᱭ ᱜᱤᱧ ᱯᱟᱲᱦᱟᱣ ᱫᱟᱲᱮᱭᱟᱜ ᱜᱮᱭᱟ᱾ ᱮᱠᱮᱵᱟᱨᱮ᱾ ᱮᱱᱠᱷᱟᱱ ᱟᱢ ᱱᱚᱜᱼᱚᱭ ᱡᱟᱦᱟᱸ ᱞᱮᱠᱟ ᱚᱞ ᱪᱤᱠᱤ ᱛᱮ ᱞᱟᱦᱟ ᱠᱚ ᱵᱷᱚᱨᱛᱤ ᱠᱮᱫ ᱢᱮᱭᱟ, ᱮᱱᱠᱷᱟᱱ ᱚᱠᱚᱭ ᱡᱟᱹᱥᱛᱤ ᱠᱷᱚᱱᱟᱜ ᱡᱟᱹᱥᱛᱤ ᱜᱚᱲᱚ ᱚᱠᱚᱭ ᱮᱢ ᱟᱠᱟᱫ ᱢᱮᱭᱟᱭ, ᱥᱮ ᱟᱢ ᱛᱮᱜᱮᱢ ᱩᱫᱽᱫᱳᱜᱽ ᱮᱱᱟ, ᱚᱠᱟ ᱞᱮᱠᱟ? ᱵᱟ, ᱵᱷᱚᱨᱛᱤ ᱫᱚ ᱢᱟᱲᱟᱝ ᱛᱮ ᱤᱧ ᱫᱚ ᱵᱟᱹᱧ ᱵᱟᱲᱟᱭ ᱠᱟᱱ ᱛᱟᱦᱮᱱᱟ ᱚᱞᱪᱤᱠᱤ ᱫᱚ᱾ 5 ᱠᱷᱚᱱ ᱜᱮ ᱪᱟᱸᱫᱲᱟ KSH ᱦᱟᱭ ᱥᱠᱩᱞ ᱨᱤᱧ ᱵᱷᱚᱨᱛᱤ ᱟᱠᱟᱱᱟ᱾ ᱠᱩᱢᱟᱹᱝ ᱦᱚᱲ ᱜᱮ ᱢᱤᱫᱴᱮᱱ ᱛᱟᱦᱮᱸ ᱠᱟᱱᱟ, ᱩᱱᱤ ᱜᱮ ᱵᱷᱚᱨᱛᱤ ᱟᱠᱟᱫᱤᱧᱟ᱾ ᱞᱟᱦᱟ ᱫᱚ ᱛᱟᱦᱚᱞᱮ ᱵᱮᱝᱜᱚᱞᱤ ᱢᱤᱰᱤᱭᱟᱢ ᱛᱮᱜᱮᱢ ᱯᱟᱲᱦᱟᱜ ᱠᱟᱱ ᱛᱟᱦᱮᱸᱱᱟ? ᱦᱩᱸ, ᱦᱩᱸ᱾ ᱮᱠᱮᱵᱟᱨᱮ᱾ ᱮᱱᱠᱷᱟᱱ ᱢᱟᱪᱮᱫ ᱢᱟᱪᱮᱛᱟᱹᱱᱤ ᱠᱚ ᱚᱠᱟ ᱞᱮᱠᱟ ᱠᱚ ᱜᱚᱲᱚ ᱜᱚᱯᱚᱲᱚ ᱟᱢ ᱠᱟᱱᱟ ᱥᱠᱩᱞ ᱠᱚᱨᱮ, ᱚᱠᱟ ᱞᱮᱠᱟ ᱥᱠᱩᱞ ᱨᱮ ᱜᱚᱲᱚ ᱜᱚᱯᱚᱲᱚ ᱠᱚᱢ ᱧᱟᱢ ᱟᱠᱟᱫᱟ? ᱜᱚᱲᱚ ᱜᱚᱯᱚᱲᱚ ᱠᱚᱫᱚ ᱡᱟᱹᱥᱛᱤ ᱜᱮᱭᱟ ᱢᱟᱪᱮᱫ ᱢᱟᱪᱮᱛᱟᱹᱱᱤ ᱠᱚᱣᱟᱜ ᱱᱚᱰᱮ, ᱚᱲᱟᱜ ᱨᱮᱱ ᱠᱚ ᱦᱚᱲᱟᱜ ᱦᱚᱸ ᱜᱚᱲᱚ ᱫᱚ ᱡᱟᱹᱥᱛᱤ ᱜᱮᱭᱟ ᱟᱨ ᱢᱟᱪᱮᱫ ᱢᱟᱪᱮᱛᱟᱹᱱᱤ ᱠᱚᱣᱟᱜ ᱦᱚᱸ ᱡᱟᱹᱥᱛᱤ ᱜᱮ᱾ ᱮᱠᱮᱵᱟᱨᱮ᱾ ᱚᱱᱟ ᱥᱟᱶᱛᱮ ᱡᱟᱦᱟᱸ ᱞᱮᱠᱟ ᱱᱟᱥᱮᱱᱟᱜ ᱥᱠᱩᱞ ᱤᱫᱤ ᱠᱟᱛᱮ ᱦᱚᱸᱞᱟᱝ ᱠᱟᱛᱷᱟᱜ ᱟᱞᱟᱝ, ᱡᱟᱦᱟᱸ ᱞᱮᱠᱟ ᱫᱚ, ᱦᱳᱭ, ᱪᱟᱸᱫᱲᱟ ᱦᱟᱭ ᱥᱠᱩᱞ᱾ ᱚᱸᱰᱮ ᱪᱟᱸᱫᱲᱟ ᱦᱟᱭ ᱥᱠᱩᱞ ᱨᱮ ᱚᱠᱟ ᱞᱮᱠᱟ ᱠᱚ ᱚᱞᱚᱜ ᱯᱟᱲᱦᱟᱣ ᱠᱚᱣᱟ, ᱚᱠᱟ ᱞᱮᱠᱟ ᱚᱸᱰᱮᱱᱟᱜ ᱥᱤᱪᱩᱭᱮᱥᱚᱱ, ᱡᱟᱦᱟᱸ ᱞᱮᱠᱟ ᱥᱠᱩᱞ ᱠᱚ, ᱯᱚᱛᱚᱵ ᱠᱚ ᱴᱷᱤᱠ ᱴᱷᱟᱠ ᱢᱮᱱᱟᱜᱼᱟ ᱥᱮ ᱵᱟᱝᱟ, ᱚᱠᱟ ᱞᱮᱠᱟᱢ ᱩᱭᱦᱟᱹᱨ ᱮᱫᱟ? ᱤᱧ ᱩᱭᱦᱟᱹᱨ ᱮᱫᱟ ᱜᱚᱢᱠᱮ ᱠᱚᱣᱟᱜ ᱛᱷᱚᱲᱟ ᱟᱱᱟᱴ ᱢᱮᱱᱟᱜ ᱜᱮᱭᱟ, ᱚᱱᱟ ᱠᱷᱟᱹᱛᱤᱨ ᱡᱟᱹᱥᱛᱤ ᱟᱨ ᱛᱷᱚᱲᱟ ᱱᱟᱢᱵᱟᱨ ᱟᱥᱟ ᱠᱚᱧ ᱡᱮ ᱰᱷᱮᱨ ᱧᱚᱜ ᱤᱧ ᱧᱟᱢ ᱠᱮᱭᱟ᱾ ᱜᱚᱢᱠᱮ ᱠᱚᱣᱟᱜ ᱟᱱᱟᱴ ᱢᱮᱱᱟᱜ ᱟᱠᱟᱫᱟ, ᱚᱱᱟ ᱠᱷᱟᱹᱛᱤᱨ ᱟᱨ ᱵᱳᱭ ᱠᱚᱦᱚᱸ ᱴᱷᱤᱠ ᱥᱟᱺᱦᱤᱡ ᱫᱚ ᱵᱟᱝᱜᱮ, ᱴᱨᱟᱱᱥᱞᱮᱴ ᱠᱚ ᱟᱹᱰᱤ ᱵᱷᱩᱞ ᱜᱮᱭᱟ ᱵᱳᱭ ᱠᱚᱨᱮᱱᱟᱜ, ᱚᱱᱟ ᱠᱷᱟᱹᱛᱤᱨ ᱚᱱᱟ ᱠᱚᱜᱮ ᱟᱱᱟᱴ ᱫᱚ ᱱᱟᱥᱮᱱᱟᱜ᱾ ᱮᱠᱟᱞ᱾ ᱟᱨ ᱚᱱᱠᱟ ᱢᱟᱱᱮ ᱥᱠᱩᱞ ᱨᱮ ᱨᱩᱢ ᱠᱚ ᱴᱷᱤᱠ ᱴᱷᱟᱠ ᱢᱮᱱᱟᱜᱼᱟ ᱥᱮ ᱚᱠᱟ ᱞᱮᱠᱟ? ᱵᱟᱝ, ᱨᱩᱢ ᱠᱚᱫᱚ ᱴᱷᱤᱠ ᱴᱷᱟᱠ ᱜᱮᱭᱟ ᱟᱯᱟᱛᱚᱛᱚ, ᱢᱟᱱᱮ ᱟᱨ ᱴᱷᱤᱠ ᱜᱮᱭᱟ᱾ ᱛᱤᱱᱟᱹᱜ ᱜᱟᱱ ᱢᱟᱪᱮᱫ ᱢᱮᱱᱟᱜ ᱠᱚᱣᱟ? ᱢᱟᱪᱮᱫ ᱢᱟᱪᱮᱛᱟᱹᱱᱤ ᱛᱤᱱᱟᱹᱜ ᱜᱟᱱ ᱢᱮᱱᱟᱜ ᱠᱚᱣᱟ? ᱯᱮᱨᱟ ᱴᱤᱪᱟᱨ ᱢᱮᱱᱟᱜ ᱠᱚᱣᱟ, ᱡᱟᱦᱟᱸᱭ ᱯᱮᱨᱟ ᱴᱤᱪᱟᱨ ᱢᱮᱱᱟᱜ ᱠᱚᱣᱟ ᱯᱟᱸᱪᱴᱤ, ᱵᱟᱝ, ᱦᱮᱸ, ᱯᱟᱸᱪᱴᱤ ᱟᱨ ᱯᱟᱨᱢᱟᱱᱮᱱᱴ ᱴᱤᱪᱟᱨ ᱯᱟᱸᱪᱴᱤ᱾ ᱮᱠᱟᱞ, ᱚᱱᱟ ᱥᱟᱶᱛᱮ ᱦᱚᱸᱜᱼᱚᱭ ᱡᱟᱦᱟᱸ ᱞᱮᱠᱟ ᱛᱮᱦᱮᱧ ᱥᱮᱠᱮᱱᱰ ᱫᱷᱟᱯ ᱨᱮᱢ ᱦᱮᱡ ᱮᱱᱟ, ᱮᱱᱠᱷᱟᱱ ᱱᱚᱣᱟ ᱨᱮᱱᱟᱜ ᱠᱨᱮᱰᱤᱴ ᱚᱠᱚᱭᱮᱢ ᱮᱢᱟᱭᱟ? ᱚᱠᱚᱭ ᱡᱟᱹᱥᱛᱤ ᱠᱷᱚᱱᱟᱜ ᱡᱟᱹᱥᱛᱤ ᱜᱚᱲᱚᱣᱟᱜ ᱢᱮᱭᱟᱭ? ᱚᱠᱚᱭᱟᱜ ᱩᱫᱽᱫᱳᱜᱽ ᱛᱮ ᱱᱩᱱᱟᱹᱜ ᱥᱟᱺᱜᱤᱧ ᱮᱢ ᱥᱮᱴᱮᱨ ᱟᱠᱟᱱᱟ? ᱯᱳᱭᱞᱳ ᱨᱮᱜᱮ ᱟᱭᱳ ᱵᱟᱵᱟ, ᱥᱟᱶᱛᱮ ᱢᱟᱪᱮᱫ ᱢᱟᱪᱮᱛᱟᱹᱱᱤ ᱠᱚ ᱟᱨ ᱢᱮᱱᱟᱜ ᱠᱚᱜᱮᱭᱟ ᱠᱟᱠᱩ ᱠᱟᱹᱠᱤᱢᱟ ᱛᱟᱠᱚ᱾ ᱮᱠᱮᱵᱟᱨᱮ᱾ ᱚᱱᱟ ᱥᱟᱶᱛᱮ ᱦᱟᱯᱮᱱ ᱫᱤᱱ ᱨᱮ ᱪᱮᱫ ᱞᱮᱠᱟ ᱩᱭᱦᱟᱹᱨ ᱫᱷᱟᱨᱟ ᱢᱮᱱᱟᱜ ᱛᱟᱢᱟ? ᱚᱠᱟ ᱞᱮᱠᱟᱢ ᱯᱟᱲᱦᱟᱜᱼᱟ? ᱪᱮᱫ ᱞᱮᱠᱟᱱ ᱥᱟᱵᱡᱮᱠᱴ ᱛᱮ, ᱚᱠᱟ ᱞᱮᱠᱟ? ᱥᱟᱵᱡᱮᱠᱴ ᱫᱚ ᱟᱯᱟᱛᱚᱛᱚ ᱢᱮᱱ ᱵᱟᱲᱟᱭᱮᱫ ᱫᱤᱧ ᱥᱟᱭᱮᱱᱥ ᱛᱮ ᱯᱟᱲᱦᱟᱜ ᱟᱨ ᱥᱟᱭᱮᱱᱥ ᱛᱮᱜᱤᱧ ᱢᱮᱱ ᱠᱮᱫᱟ᱾ ᱮᱠᱟᱞ, ᱮᱠᱟᱞ᱾ ᱮᱱᱠᱷᱟᱱ ᱡᱟᱦᱟᱸ ᱪᱟᱸᱫᱲᱟ ᱦᱟᱭ ᱥᱠᱩᱞ, ᱮᱱᱠᱷᱟᱱ ᱪᱟᱸᱫᱲᱟ ᱦᱟᱭ ᱥᱠᱩᱞ ᱨᱮᱜᱮ ᱪᱮᱫ ᱢᱟᱱᱮ ᱥᱟᱭᱮᱱᱥ ᱛᱮ ᱯᱟᱲᱦᱟᱜ ᱨᱮᱱᱟᱜ ᱚᱯᱚᱨᱪᱩᱱᱤᱴᱤᱢ ᱧᱟᱢᱟ ᱥᱮ ᱮᱴᱟᱜ ᱮᱴᱟᱜ ᱨᱮ ᱪᱟᱞᱟᱣ ᱦᱩᱭ ᱟᱢᱟ, ᱚᱠᱟ ᱞᱮᱠᱟ? ᱪᱟᱸᱫᱟᱲᱟ ᱥᱠᱩᱞ ᱨᱮ ᱥᱟᱭᱮᱱᱥ ᱫᱚ ᱢᱮᱱᱟᱜ ᱜᱮᱭᱟ, ᱢᱮᱱᱠᱷᱟᱱ ᱢᱟᱪᱮᱫ ᱠᱚ ᱟᱱᱟᱴ ᱢᱮᱱᱟᱜ ᱟᱠᱟᱫᱼᱟ ᱚᱸᱰᱮ᱾ ᱮᱱᱠᱷᱟᱱ ᱱᱤᱛ ᱚᱠᱟᱨᱮ ᱪᱟᱞᱟᱜ ᱨᱮᱱᱟᱜ ᱮᱢ ᱩᱭᱦᱟᱹᱨ ᱟᱠᱟᱫᱟ? ᱪᱟᱞᱟᱜ ᱨᱮᱱᱟᱜ ᱩᱭᱦᱟᱹᱨ, ᱚᱲᱟᱜ ᱦᱚᱲ ᱠᱚ ᱧᱮᱞ ᱵᱟᱲᱟᱭᱮᱫ ᱜᱮᱭᱟ, ᱟᱫᱚ ᱚᱱᱠᱟ ᱫᱚ ᱟᱹᱣᱨᱤᱧ ᱩᱭᱦᱟᱹᱨᱟ ᱡᱮ ᱮᱴᱟᱜ ᱥᱮᱫ ᱪᱟᱞᱟᱜ ᱨᱮᱱᱟᱜ ᱫᱚ᱾ ᱮᱠᱮᱵᱟᱨᱮ ᱟᱹᱰᱤ ᱦᱚᱲ ᱠᱚ ᱞᱟᱹᱭᱟ, ᱛᱮᱦᱮᱧ ᱱᱚᱜᱼᱚ ᱱᱚᱝᱠᱟ ᱚᱞᱪᱤᱠᱤ ᱱᱩᱱᱟᱹᱜ ᱦᱟᱨᱟ ᱵᱩᱨᱩᱜ ᱠᱟᱱᱟ, ᱟᱹᱰᱤ ᱜᱟᱱ ᱜᱤᱫᱽᱨᱟᱹ ᱠᱚ ᱯᱟᱲᱦᱟᱜ ᱠᱟᱱᱟ, ᱮᱱᱠᱷᱟᱱ ᱦᱟᱯᱮᱱ ᱫᱤᱱ ᱨᱮ ᱟᱨᱦᱚᱸ ᱠᱚ ᱯᱟᱲᱦᱟᱜᱼᱟ ᱟᱢ ᱞᱮᱠᱟᱱ ᱟᱢᱨᱮᱱ ᱵᱚᱭᱦᱟ ᱠᱚ, ᱮᱱᱠᱷᱟᱱ ᱪᱮᱫ ᱮᱢ ᱢᱮᱛᱟ ᱠᱚᱣᱟ ᱟᱢᱨᱮᱱ ᱵᱚᱭᱦᱟ ᱠᱚ? ᱤᱧ ᱨᱮᱱ ᱵᱚᱭᱦᱟ ᱠᱚᱧ ᱢᱮᱛᱟ ᱠᱚᱣᱟ ᱡᱮ ᱥᱟᱱᱛᱟᱲᱤ ᱛᱮ ᱚᱞᱚᱜ ᱯᱟᱲᱦᱟᱣ ᱫᱚ ᱟᱹᱰᱤ ᱱᱟᱯᱟᱭ ᱜᱮᱭᱟ ᱟᱨ ᱟᱵᱚᱣᱟᱜ ᱵᱷᱟᱥᱟ ᱠᱟᱱᱟ, ᱚᱱᱟᱛᱮ ᱯᱟᱲᱦᱟᱣ ᱞᱮᱠᱷᱟᱱ ᱫᱚ ᱟᱹᱰᱤ ᱱᱟᱯᱟᱭᱚᱜᱼᱟ, ᱥᱮ ᱟᱵᱚᱣᱟᱜ ᱥᱟᱶᱛᱟ ᱦᱚᱸ ᱱᱟᱥᱮᱱᱟᱜ ᱠᱮᱴᱮᱡᱚᱜ ᱛᱟᱵᱚᱱᱟ ᱥᱮ ᱦᱟᱨᱟ ᱵᱩᱨᱩᱜ ᱛᱟᱵᱚᱱᱟ, ᱚᱱᱟ ᱠᱚᱜᱮ᱾ ᱟᱨ ᱥᱟᱱᱛᱟᱲᱤ ᱯᱟᱲᱦᱟᱣ ᱠᱟᱛᱮ ᱫᱚ ᱟᱹᱰᱤ ᱨᱟᱹᱥᱠᱟᱹ ᱜᱮ ᱵᱩᱡᱷᱟᱹᱜᱼᱟ᱾ ᱮᱠᱟᱞ, ᱚᱲᱟᱜ ᱨᱮ ᱚᱠᱚᱭ ᱚᱠᱚᱭ ᱢᱮᱱᱟᱜ ᱯᱮᱭᱟ? ᱚᱲᱟᱜ ᱨᱮ ᱢᱮᱱᱟᱜ ᱞᱮᱭᱟ ᱟᱭᱳ ᱵᱟᱵᱟ, ᱵᱚᱭᱦᱟ ᱢᱮᱱᱟᱭ ᱠᱟᱫᱮᱭᱟ, ᱵᱤᱴᱤ ᱟᱨ ᱠᱟᱠᱩ ᱠᱟᱹᱠᱤᱢᱟ ᱛᱟᱠᱚ᱾ ᱮᱠᱮᱵᱟᱨᱮ, ᱮᱱᱠᱷᱟᱱ ᱩᱱᱠᱩ ᱠᱚᱣᱟᱜ ᱢᱟ ᱫᱚᱢᱮ ᱛᱮᱫ ᱜᱮ ᱜᱚᱲᱚ ᱥᱚᱯᱚᱦᱚᱫ ᱮᱢ ᱧᱟᱢ ᱮᱫᱟ, ᱡᱟᱦᱟᱸ ᱞᱮᱠᱟᱢ ᱢᱮᱱ ᱠᱮᱫᱟ, ᱟᱹᱰᱤ ᱱᱟᱯᱟᱭ ᱵᱩᱡᱷᱟᱹᱣ ᱮᱱᱟ᱾ ᱛᱤᱱᱟᱹᱜ ᱜᱷᱟᱹᱲᱤᱡ ᱮᱢ ᱯᱟᱲᱦᱟᱜ ᱛᱟᱦᱮᱸᱫ, ᱡᱟᱦᱟᱸ ᱞᱮᱠᱟ ᱱᱩᱱᱟᱹᱜ ᱵᱮᱥ ᱱᱟᱢᱵᱟᱨ ᱮᱢ ᱟᱹᱜᱩ ᱠᱮᱫᱟ, ᱚᱠᱟ ᱞᱮᱠᱟᱢ ᱯᱟᱲᱦᱟᱜ ᱛᱟᱦᱮᱸᱫ? ᱯᱟᱲᱦᱟᱣ ᱫᱚ ᱫᱤᱱ ᱨᱮ 12 ᱠᱮ 10 ᱜᱷᱚᱱᱴᱟ ᱫᱚᱧ ᱯᱟᱲᱦᱟᱜ ᱠᱟᱱ ᱛᱟᱦᱮᱱ ᱜᱮᱭᱟ, ᱡᱮᱭᱥᱮ ᱠᱤ ᱨᱩᱢ ᱨᱮᱫᱚ, ᱦᱳᱥᱴᱮᱞ ᱨᱮᱜᱮᱧ ᱛᱟᱦᱮᱱ ᱠᱟᱱ ᱛᱟᱦᱮᱱᱟ, ᱪᱟᱸᱫᱲᱟ ᱨᱮᱜᱮ᱾ ᱯᱟᱲᱦᱟᱣ ᱫᱚ 10 ᱠᱮ 12 ᱜᱷᱚᱱᱴᱟ᱾ ᱟᱨ ᱦᱳᱥᱴᱮᱞ ᱨᱮ ᱚᱱᱠᱟ ᱡᱟᱦᱟᱱᱟᱜ ᱟᱱᱟᱴ ᱠᱚ ᱛᱟᱦᱮᱸ ᱠᱟᱱᱟ ᱥᱮ ᱵᱟᱝ ᱜᱮ? ᱦᱳᱥᱴᱮᱞ ᱨᱮ ᱚᱱᱠᱟ ᱟᱱᱟᱴ ᱫᱚ ᱪᱮᱫ, ᱦᱮᱸ, ᱱᱟᱥᱮᱱᱟᱜ ᱟᱱᱟᱴ ᱫᱚ ᱛᱟᱦᱮᱱ ᱜᱮᱭᱟ ᱦᱳᱥᱴᱮᱞ ᱨᱮ ᱯᱟᱲᱦᱟᱣ ᱠᱚᱨᱮᱱᱟᱜ, ᱜᱤᱫᱽᱨᱟᱹ ᱠᱚ ᱨᱩᱢ ᱥᱟᱶᱛᱮ ᱟᱹᱰᱤ ᱦᱚᱲ ᱞᱮ ᱛᱟᱦᱮᱱ ᱜᱮᱭᱟ ᱢᱤᱫᱴᱟᱝ ᱨᱩᱢ ᱨᱮ, ᱚᱱᱟᱜᱮ ᱟᱱᱟᱴ ᱫᱚ, ᱟᱨ ᱚᱱᱠᱟ ᱟᱱᱟᱴ ᱫᱚ ᱵᱟᱠᱷᱟᱱ ᱫᱚ ᱵᱟᱹᱱᱩᱜ ᱜᱮᱭᱟ᱾ ᱮᱠᱮᱵᱟᱨᱮ᱾ ᱮᱱᱠᱷᱟᱱ ᱢᱟᱪᱮᱫ ᱢᱟᱪᱮᱛᱟᱹᱱᱤ ᱠᱚ ᱛᱮᱦᱮᱧ ᱪᱮᱫ ᱮᱢ ᱢᱮᱛᱟ ᱠᱚᱣᱟ? ᱢᱟᱪᱮᱫ ᱢᱟᱪᱮᱛᱟᱹᱱᱤ ᱠᱚᱧ ᱢᱮᱛᱟ ᱠᱚᱣᱟ ᱱᱚᱣᱟ ᱜᱮ ᱡᱮ ᱩᱱᱟᱹᱜ ᱱᱟᱯᱟᱭ ᱯᱟᱲᱦᱟᱣ ᱠᱟᱛᱮ ᱱᱚᱝᱠᱟ ᱞᱮ ᱚᱨᱡᱚ ᱞᱮ ᱧᱟᱢ ᱠᱮᱫᱟ ᱥᱮ ᱦᱟᱢᱮᱴ ᱠᱮᱫᱟᱞᱮ ᱟᱞᱮᱭᱟᱜ ᱩᱱᱟᱹᱜ ᱜᱟᱱ ᱱᱟᱢᱵᱟᱨ᱾ ᱩᱱᱠᱩᱧ ᱢᱮᱛᱟ ᱠᱚᱣᱟ ᱡᱟᱛᱮ ᱦᱟᱯᱮᱱ ᱫᱤᱱ ᱨᱮᱱ ᱟᱞᱮᱨᱮᱱ ᱡᱟᱦᱟᱸᱭ ᱡᱮᱱᱟᱨᱮᱥᱚᱱ ᱵᱚᱭᱦᱟ ᱛᱟᱠᱚ ᱢᱮᱱᱟᱜ ᱠᱚᱣᱟ, ᱩᱱᱠᱩ ᱜᱮ ᱡᱮᱢᱚᱱ ᱟᱞᱮ ᱠᱷᱚᱱ ᱟᱨᱚ ᱵᱮᱥ ᱛᱮ ᱱᱟᱯᱟᱭ ᱛᱮ ᱚᱞᱚᱜ ᱯᱟᱲᱦᱟᱣ ᱠᱟᱠᱚ ᱢᱟᱠᱚ᱾ ᱮᱠᱮᱵᱟᱨᱮ, ᱮᱱᱠᱷᱟᱱ ᱦᱟᱯᱮᱱ ᱫᱤᱱ ᱨᱮ ᱪᱮᱫ ᱦᱩᱭᱩᱜ ᱨᱮᱱᱟᱜ ᱟᱥ ᱢᱮᱱᱟᱜᱼᱟ? ᱦᱟᱯᱮᱱ ᱫᱤᱱ ᱨᱮ ᱡᱩᱫᱤ ᱤᱧ ᱥᱟᱭᱮᱱᱥ ᱛᱤᱧ ᱵᱷᱚᱨᱛᱤᱧ ᱢᱮᱱᱫᱟ, ᱡᱩᱫᱤ ᱦᱩᱭᱩᱜᱼᱟ ᱛᱚ ᱥᱟᱭᱮᱱᱥ ᱴᱤᱪᱟᱨ ᱜᱮ᱾ ᱟᱪᱪᱷᱟ, ᱴᱤᱪᱟᱨ ᱜᱮ ᱪᱮᱫᱟᱜ ᱮᱢ ᱦᱩᱭᱩᱜᱼᱟ? ᱮᱴᱟᱜ ᱠᱚ ᱛᱚ ᱰᱚᱠᱴᱚᱨ, ᱤᱧᱡᱤᱱᱤᱭᱟᱨᱤᱝ ᱠᱚ ᱟᱹᱰᱤ ᱜᱟᱱ ᱠᱚ ᱟᱥᱟᱭᱟ, ᱮᱱᱠᱷᱟᱱ ᱴᱤᱪᱟᱨ ᱦᱩᱭᱩᱜ ᱨᱮᱱᱟᱜ ᱪᱮᱫᱟᱜ ᱤᱪᱪᱷᱟᱹ ᱛᱟᱢ? ᱴᱤᱪᱟᱨ ᱫᱚ ᱱᱚᱣᱟ ᱜᱮ ᱡᱮ ᱥᱟᱱᱛᱟᱞᱤ ᱢᱤᱰᱤᱭᱟᱢ ᱨᱮ ᱮᱠᱷᱚᱱ ᱴᱤᱪᱟᱨ ᱨᱮᱱᱟᱜ ᱟᱱᱟᱴ ᱪᱟᱹᱞᱩᱜ ᱠᱟᱱᱟ, ᱥᱠᱩᱞ ᱠᱚ ᱢᱮᱱᱟᱜ ᱜᱮᱭᱟ, ᱛᱟᱪᱷᱟ ᱴᱤᱪᱟᱨ ᱠᱚᱣᱟᱜ ᱟᱹᱰᱤ ᱟᱱᱟᱴ ᱢᱮᱱᱟᱜ ᱟᱠᱟᱫᱟ, ᱚᱱᱟ ᱠᱷᱟᱹᱛᱤᱨ ᱜᱮ᱾ ᱮᱠᱮᱵᱟᱨᱮ᱾ ᱮᱱᱠᱷᱟᱱ ᱛᱮᱦᱮᱧ ᱱᱩᱱᱟᱹᱜ ᱵᱮᱥ ᱚᱨᱡᱚ, ᱮᱱᱠᱷᱟᱱ ᱱᱩᱱᱟᱹᱜ ᱵᱮᱥ ᱱᱟᱢᱵᱟᱨᱮᱢ ᱟᱹᱜᱩ ᱠᱮᱫᱟ, ᱟᱭᱢᱟ ᱟᱭᱢᱟ ᱥᱟᱨᱦᱟᱣ ᱚᱱᱟ ᱫᱟᱨᱟᱭ ᱛᱮ᱾ ᱚᱱᱟ ᱥᱟᱶᱛᱮ ᱢᱩᱪᱟᱹᱫ ᱨᱮ ᱫᱤᱥᱚᱢ ᱦᱚᱲ ᱠᱚ, ᱚᱱᱟ ᱥᱟᱶᱛᱮ ᱟᱢᱨᱮᱱ ᱢᱟᱪᱮᱫ ᱢᱟᱪᱮᱛᱟᱹᱱᱤ ᱠᱚ, ᱵᱚᱭᱦᱟ ᱢᱤᱥᱤ ᱠᱚ ᱦᱤᱡᱩᱜ ᱠᱟᱱ ᱫᱤᱱ ᱨᱮ ᱪᱮᱫ ᱫᱤᱥ ᱦᱩᱫᱤᱥᱮᱢ ᱥᱚᱫᱚᱨ ᱟᱠᱚᱣᱟ ᱢᱩᱪᱟᱹᱫ ᱨᱮ? ᱫᱤᱥ ᱦᱩᱫᱤᱥ ᱫᱚ ᱱᱚᱣᱟ ᱜᱮ ᱡᱮ ᱟᱞᱮᱨᱮᱱ ᱡᱮᱱᱟᱨᱮᱥᱚᱱ ᱜᱤᱫᱽᱨᱟᱹ ᱫᱚᱠᱚᱧ ᱢᱮᱛᱟ ᱠᱚᱣᱟ, ᱵᱟᱹᱵᱩ ᱛᱟᱠᱚ, ᱢᱟᱹᱭ ᱛᱟᱠᱚ, ᱡᱮ ᱯᱟᱲᱦᱟᱜ ᱯᱮ ᱱᱟᱯᱟᱭ ᱛᱮ, ᱟᱨ ᱵᱳᱨᱰ ᱮᱠᱡᱟᱢ ᱠᱟᱱᱟ, ᱰᱷᱮᱨ ᱫᱚ ᱯᱟᱲᱦᱟᱣ ᱜᱮ ᱞᱟᱜᱟᱜ ᱜᱮᱭᱟ ᱡᱟᱹᱥᱛᱤ ᱫᱚ᱾ ᱟᱨ ᱜᱚᱢᱠᱮ ᱛᱟᱠᱚ ᱫᱚ ᱚᱱᱟᱜᱮ ᱡᱮ ᱱᱟᱯᱟᱭ ᱛᱮ ᱜᱤᱫᱽᱨᱟᱹ ᱠᱚ ᱯᱟᱲᱦᱟᱣ ᱠᱚ ᱞᱟᱹᱠᱛᱤᱭᱟ, ᱟᱨ ᱤᱱᱟᱹᱜᱮ ᱵᱟᱥ᱾ ᱪᱚᱞᱚ, ᱟᱭᱢᱟ ᱥᱟᱨᱦᱟᱣ, ᱟᱹᱰᱤ ᱵᱮᱥ ᱵᱩᱡᱷᱟᱹᱣᱮᱱᱟ ᱨᱚᱯᱚᱲ ᱟᱛᱮᱫ, ᱟᱨ ᱱᱚᱝᱠᱟ ᱜᱮ ᱟᱢᱟᱜ ᱡᱟᱦᱟᱸ ᱟᱜᱟᱢ ᱰᱟᱦᱟᱨ, ᱚᱱᱟ ᱟᱨᱦᱚᱸ ᱵᱮᱥ ᱟᱨ ᱱᱟᱯᱟᱭ ᱛᱮ ᱪᱟᱞᱟᱜ ᱢᱟ, ᱚᱱᱟ ᱜᱮᱞᱮ ᱟᱥᱚᱜᱼᱟ ᱞᱮ SNB live ᱟᱨ ᱤᱧ ᱯᱟᱦᱴᱟ ᱠᱷᱚᱱᱟᱜ᱾ ᱟᱭᱢᱟ ᱥᱟᱨᱦᱟᱣ ᱵᱚᱭᱦᱟ᱾ ᱪᱚᱞᱚ, ᱡᱚᱦᱟᱨ᱾ ᱡᱚᱦᱟᱨ ᱜᱮ᱾